ᱜᱟᱱ ᱱᱤᱛᱚᱜ ᱡᱟᱭᱜᱟ ᱦᱚᱸ ᱛᱟᱞᱮ ᱵᱟᱹᱪᱩᱜ, ᱫᱟᱨᱮ ᱦᱚᱸ᱾ ᱛᱚ ᱜᱟᱛᱮ ᱠᱚ, ᱡᱟᱦᱟᱸ ᱱᱚᱣᱟ ᱪᱤᱛᱟᱹᱨ ᱧᱮᱞᱚᱜ ᱠᱟᱱᱟ, ᱱᱚᱣᱟ ᱫᱚ ᱠᱮᱥᱟᱨᱰᱤᱦᱟ ᱟᱛᱳ ᱨᱮᱭᱟᱜ ᱠᱟᱱᱟ, ᱡᱟᱦᱟᱸ ᱫᱚ ᱱᱚᱣᱟ 20 ᱛᱟᱹᱨᱤᱠᱷ ᱥᱟᱢ 7 ᱵᱟᱡᱮ ᱨᱮᱭᱟᱜ ᱱᱚᱣᱟ ᱜᱷᱚᱴᱱᱟ ᱫᱚ ᱠᱟᱱᱟ, ᱡᱚᱠᱷᱚᱱ ᱟᱹᱰᱤ ᱥᱚᱠᱛᱚᱭ ᱫᱟᱜ ᱮᱫ ᱛᱟᱦᱮᱱᱟ᱾ ᱫᱟᱜ ᱥᱟᱶᱛᱮ 1 ᱠᱤᱞᱳ ᱢᱟᱨᱟᱝ, ᱢᱟᱱᱮ ᱤᱱᱟᱹ ᱢᱟᱨᱟᱝ ᱢᱟᱨᱟᱝ ᱟᱨᱮᱞ ᱧᱩᱨᱩᱜ ᱠᱟᱱ ᱛᱟᱦᱮᱸᱫ᱾ ᱟᱫᱚ ᱚᱱᱟ ᱟᱨᱮᱞ ᱧᱩᱨ ᱛᱮᱜᱮ ᱱᱩᱠᱩᱣᱟᱜ ᱡᱟᱦᱟᱸ ᱚᱲᱟᱜ ᱢᱮᱱᱟᱜ ᱛᱟᱠᱚᱣᱟ, ᱱᱚᱣᱟ ᱚᱲᱟᱜ ᱪᱮᱛᱟᱱ ᱨᱮ ᱡᱟᱦᱟᱸ ᱠᱷᱟᱯᱨᱟ ᱛᱟᱦᱮᱱ ᱠᱟᱱᱟ, ᱚᱱᱟ ᱠᱷᱟᱯᱨᱟ ᱨᱮ ᱡᱩᱫᱤ ᱧᱩᱨ ᱮᱱᱟ ᱟᱨᱮᱞ, ᱢᱮᱱᱠᱷᱟᱱ ᱡᱮᱛᱮ ᱠᱷᱟᱯᱨᱟ ᱛᱟᱦᱮᱸ ᱞᱮᱱᱟ ᱥᱟᱱᱟᱢ ᱨᱟᱹᱯᱩᱫ ᱮᱱᱟ᱾ ᱟᱨᱮᱞ ᱦᱮᱡ ᱮᱱᱟ 7ᱴᱟ ᱞᱮᱠᱟ ᱥᱚᱢᱚᱭ᱾ ᱛᱟᱨᱯᱚᱨᱮ ᱟᱞᱮ ᱫᱟᱠᱟ ᱠᱚᱞᱮ ᱪᱚᱸᱫᱟ ᱵᱟᱲᱟᱭᱮᱫ ᱛᱟᱦᱮᱱ ᱟᱨ ᱚᱲᱟᱜ ᱠᱷᱚᱱ ᱚᱠᱟ ᱥᱮᱱ ᱦᱚᱸ ᱵᱟᱞᱮ ᱥᱮᱱ ᱫᱟᱲᱮᱭᱟᱜᱼᱟ᱾ ᱟᱹᱰᱤ ᱚᱵᱚᱥᱛᱟ ᱛᱤ ᱠᱚ᱾ ᱛᱚ ᱧᱮᱞ ᱫᱟᱲᱮᱭᱟᱜᱼᱟ ᱯᱮ, ᱡᱟᱦᱟᱸ ᱱᱚᱣᱟ ᱚᱲᱟᱜ ᱨᱮᱭᱟᱜ ᱚᱵᱚᱥᱛᱟ ᱟᱹᱰᱤ ᱥᱚᱠᱛᱚ ᱜᱮ ᱠᱷᱟᱨᱟᱯ ᱟᱠᱟᱱᱟ᱾ ᱵᱟᱲᱟᱭ ᱧᱟᱢᱚᱜ ᱠᱟᱱᱟ ᱠᱤ ᱱᱚᱣᱟ ᱟᱛᱳ ᱥᱩᱢᱩᱝ ᱫᱚ ᱵᱟᱝ, ᱟᱨ ᱵᱟᱨᱭᱟ ᱟᱛᱳ ᱦᱚᱸ ᱱᱤᱝᱠᱟᱹ ᱜᱮ ᱚᱲᱟᱜ ᱫᱚ ᱫᱩᱨᱫᱚᱥᱟ ᱦᱩᱭ ᱟᱠᱟᱱᱟ᱾ ᱛᱚ ᱜᱟᱛᱮ ᱠᱚ, ᱱᱚᱣᱟ ᱟᱹᱰᱤ ᱦᱟᱦᱟᱲᱟ ᱜᱮ ᱵᱩᱡᱷᱟᱹᱜ ᱠᱟᱱᱟ ᱡᱮ ᱯᱟᱹᱦᱤᱞ ᱢᱟᱲᱟᱝ ᱵᱟᱲᱟᱭᱚᱜ ᱠᱟᱱ ᱛᱟᱦᱮᱱᱟ ᱠᱤ ᱱᱤᱝᱠᱟᱹ ᱥᱟᱭᱮᱫ ᱟᱨᱮᱞ ᱠᱚ ᱧᱩᱨ ᱞᱮᱱᱟ, ᱞᱮᱠᱤᱱ ᱱᱤᱛᱚᱜ 2025 ᱨᱮᱭᱟᱜ ᱡᱮᱱᱟᱨᱮᱥᱚᱱ ᱨᱮ ᱱᱤᱛᱚᱜ ᱱᱤᱝᱠᱟᱹᱱ ᱚᱵᱚᱥᱛᱟ ᱦᱩᱭ ᱟᱠᱟᱱᱟ᱾ ᱜᱟᱛᱮ ᱠᱚ, ᱚᱸᱰᱮ ᱨᱮᱱ ᱦᱚᱲ ᱠᱚ ᱴᱷᱮᱡ ᱠᱷᱚᱱ ᱵᱟᱲᱟᱭ ᱧᱟᱢᱚᱜ ᱠᱟᱱᱟ ᱠᱤ ᱩᱱᱠᱩ ᱫᱚ PM ᱟᱵᱟᱥ ᱠᱚ ᱵᱟᱠᱚ ᱧᱟᱢ ᱠᱟᱫᱟ᱾ ᱥᱟᱶᱛᱮ ᱱᱚᱰᱮ ᱟᱨᱮᱞ ᱯᱮ ᱧᱮᱞ ᱧᱟᱢ ᱮᱫᱟ, ᱤᱱᱟᱹᱜ ᱢᱟᱨᱟᱝ ᱢᱟᱨᱟᱝ ᱢᱮᱱᱟᱜᱼᱟ, ᱡᱟᱦᱟᱸ ᱪᱤᱛᱟᱹᱨ ᱨᱮ ᱧᱮᱞ ᱧᱟᱢᱚᱜ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟ᱾ ᱡᱩᱫᱤ ᱦᱚᱲ ᱪᱮᱛᱟᱱ ᱨᱮ ᱧᱩᱨ ᱟᱢᱟ, ᱢᱮᱱᱠᱷᱟᱱ ᱪᱮᱫ ᱚᱵᱚᱥᱛᱟ ᱦᱩᱭᱩᱜᱼᱟ? ᱡᱟᱦᱟᱸ ᱯᱮ ᱧᱮᱞ ᱫᱟᱲᱮᱭᱟᱜ ᱠᱟᱱᱟ ᱠᱤ ᱱᱚᱜᱼᱚᱭ ᱯᱤᱸᱰᱟᱹ ᱠᱚ ᱢᱮᱱᱟᱜ ᱛᱟᱠᱚᱣᱟ, ᱱᱚᱣᱟ ᱛᱤᱱᱟᱹᱜ ᱨᱟᱹᱯᱩᱫ ᱪᱟᱵᱟ ᱟᱠᱟᱱ ᱛᱟᱠᱚᱣᱟ, ᱥᱟᱶᱛᱮ ᱠᱷᱟᱯᱨᱟ ᱨᱮᱦᱚᱸ ᱟᱹᱰᱤ ᱜᱟᱱ ᱪᱷᱤᱛᱤᱨ ᱵᱤᱛᱤᱨ ᱟᱠᱟᱱᱟ᱾ ᱧᱮᱞ ᱠᱟᱛᱮ ᱟᱹᱰᱤ ᱜᱮ ᱫᱟᱭᱟ ᱜᱮ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱱᱤᱛᱚᱜ ᱱᱩᱠᱩ ᱚᱠᱟ ᱨᱮᱠᱚ ᱛᱟᱦᱮᱱᱟ? ᱚᱸᱰᱮ ᱨᱮᱱ ᱡᱟᱦᱟᱸ MP ᱠᱚ ᱦᱮᱱᱟᱜ ᱠᱚᱣᱟ, ᱵᱤᱫᱷᱟᱭᱚᱠ ᱠᱚ ᱢᱮᱱᱟᱜ ᱠᱚᱣᱟ, ᱩᱱᱠᱩ ᱠᱚ ᱢᱮᱫ ᱞᱩᱛᱩᱨ ᱟᱠᱚ ᱠᱟᱱᱟ ᱪᱮ ᱵᱟᱝ, ᱱᱚᱣᱟ ᱟᱵᱷᱤ ᱛᱟᱠ ᱵᱟᱝ ᱵᱟᱲᱟᱭ ᱧᱟᱢᱚᱜ ᱠᱟᱱᱟ᱾ ᱵᱟᱲᱟᱭ ᱧᱟᱢᱚᱜ ᱠᱟᱱᱟ ᱡᱮ ᱱᱩᱠᱩ ᱫᱚ ᱱᱚᱣᱟ ᱜᱷᱚᱴᱱᱟ ᱦᱩᱭ ᱠᱮ ᱵᱟᱫ ᱡᱟᱦᱟᱸ ᱱᱩᱠᱩᱣᱟᱜ ᱦᱩᱲᱩ ᱪᱟᱣᱞᱮ ᱞᱩᱜᱽᱲᱤᱡ ᱠᱚ ᱢᱮᱱᱟᱜ ᱛᱟᱠᱚᱣᱟ, ᱱᱚᱣᱟ ᱥᱟᱱᱟᱢ ᱠᱚ ᱟᱹᱰᱤ ᱵᱮᱨᱵᱟᱫ ᱪᱟᱵᱟ ᱟᱠᱟᱱᱟ᱾ ᱟᱫᱚ ᱱᱩᱠᱩ ᱫᱚ ᱪᱮᱫ ᱠᱚ ᱡᱚᱢᱟ ᱥᱮ ᱪᱮᱫ ᱠᱚ ᱦᱚᱨᱚᱜᱟ, ᱟᱹᱰᱤ ᱜᱮ ᱦᱟᱦᱟᱲᱟ ᱵᱩᱡᱷᱟᱹᱜ ᱠᱟᱱᱟ᱾ ᱱᱩᱠᱩ ᱞᱟᱹᱜᱤᱫ ᱫᱚ ᱚᱠᱚᱭ ᱥᱚᱨᱠᱟᱨ ᱢᱮᱱᱟᱭᱟ, ᱚᱠᱚᱭ ᱜᱚᱲᱚ ᱟᱠᱚᱣᱟᱭ? ᱦᱩᱲᱩ ᱪᱟᱣᱞᱮ ᱠᱚᱦᱚᱸ ᱡᱚᱛᱚ ᱛᱟᱠᱚ ᱢᱟᱱᱮ ᱫᱟᱨᱮ ᱤᱭᱟᱹ ᱨᱮ ᱚᱛ ᱨᱮ ᱥᱟᱛᱮ ᱯᱩᱨᱟᱹ ᱥᱮ ᱜᱮᱵᱮ ᱪᱟᱵᱟ ᱟᱠᱟᱱᱟ᱾ ᱩᱱᱟᱹᱜ ᱢᱟᱨᱟᱝ ᱵᱟᱠᱷᱳᱞ ᱢᱟᱱᱮ ᱪᱮᱫ ᱦᱚᱸ ᱜᱮ ᱛᱟᱢ ᱵᱟᱹᱱᱩᱜ ᱟᱠᱟᱫᱼᱟ ᱢᱤᱫᱴᱮᱱ᱾ ᱯᱩᱨᱟᱹ ᱩᱱᱟᱹᱜ ᱢᱟᱨᱟᱝ ᱚᱲᱟᱜ᱾ ᱦᱮᱞᱳ᱾ ᱜᱚᱢᱠᱮ, ᱢᱤᱫᱴᱤᱡ ᱩᱡᱟᱹᱲ ᱟᱠᱟᱱᱟ ᱠᱚ᱾ ᱚᱱᱠᱟ ᱚᱲᱟᱜ, ᱢᱟᱱᱮ, ᱱᱚᱰᱮ ᱠᱷᱚᱱ ᱡᱮᱛᱮ ᱦᱩᱭᱮᱱᱟ ᱱᱚᱣᱟ ᱚᱥᱩᱵᱤᱫᱷᱟ, ᱮᱱᱠᱷᱟᱱ ᱮᱴᱟᱜ ᱚᱲᱟᱜ ᱯᱮ ᱤᱭᱟᱹᱭᱮᱱᱟ, ᱩᱪᱟᱹᱲ ᱮᱱᱟ ᱯᱮ? ᱦᱳᱭ, ᱚᱱᱠᱟ ᱜᱮ ᱤᱭᱟᱹ ᱞᱮᱱᱟ, ᱡᱟᱦᱟᱸ ᱠᱚᱨᱮ ᱜᱟᱯᱟ ᱫᱚ ᱚᱠᱚᱭ ᱫᱚ ᱢᱟᱨᱟᱝ ᱢᱟᱨᱟᱝ ᱟᱜ ᱤᱭᱟᱹᱭᱮᱱᱟ ᱥᱮ? ᱦᱮᱸ, ᱢᱟᱨᱟᱝ ᱢᱟᱨᱟᱝ᱾ ᱟᱹᱰᱤ, ᱢᱟᱱᱮ, ᱟᱹᱰᱤ ᱠᱷᱟᱨᱟᱯ᱾ ᱚᱠᱚᱭ ᱚᱲᱟᱜ ᱦᱚᱸ ᱢᱟᱱᱮ ᱵᱮᱥ ᱢᱮᱱᱟᱜ ᱫᱚ ᱵᱟᱝ᱾ ᱱᱚᱣᱟ ᱫᱚ ᱦᱳᱭ, ᱪᱟᱞᱟᱣ ᱠᱟᱱᱟ ᱠᱚ, ᱜᱷᱮᱨᱟᱣ ᱠᱟᱱᱟ᱾ ᱚᱠᱚᱭ ᱦᱚᱸ ᱵᱟᱠᱚ ᱦᱤᱡᱩᱜ ᱠᱟᱱᱟ᱾ ᱢᱟᱰᱟᱢ, ᱟᱹᱵᱤᱱᱟᱜ ᱩᱯᱨᱩᱢ ᱫᱚ? ᱥᱚᱨᱚᱥᱚᱛᱤ᱾ ᱱᱚᱣᱟ ᱚᱲᱟᱜ ᱨᱮᱱ ᱫᱚ ᱟᱹᱵᱤᱱ ᱫᱚ? ᱢᱟᱰᱟᱢ, ᱡᱮ ᱱᱚᱣᱟ ᱩᱱᱟᱹᱜ ᱨᱟᱹᱯᱩᱫ ᱧᱮᱞᱚᱜ ᱠᱟᱱᱟ, ᱪᱮᱫ ᱞᱮᱠᱟ ᱨᱟᱹᱯᱩᱫ ᱱᱚᱣᱟ ᱫᱚ? ᱱᱚᱣᱟ ᱫᱚ ᱦᱚᱞᱟ ᱡᱟᱦᱟᱸ ᱧᱤᱫᱟᱹ ᱛᱟᱦᱮᱱ ᱟᱨᱮᱞ ᱦᱮᱡ ᱮᱱᱟ 7ᱴᱟ ᱞᱮᱠᱟ ᱥᱚᱢᱚᱭ, ᱛᱟᱨᱯᱚᱨᱮ ᱟᱞᱮ ᱢᱟ ᱫᱟᱠᱟ ᱠᱚᱞᱮ ᱪᱚᱸᱫᱟ ᱵᱟᱲᱟᱭᱮᱫ ᱛᱟᱦᱮᱱ ᱟᱨ ᱚᱲᱟᱜ ᱠᱷᱚᱱ ᱚᱠᱟ ᱥᱮᱱ ᱦᱚᱸ ᱵᱟᱞᱮ ᱥᱮᱱ ᱫᱟᱲᱮᱭᱟᱜᱼᱟ᱾ ᱟᱹᱰᱤ ᱚᱵᱚᱥᱛᱟ, ᱛᱤ ᱠᱚ ᱱᱚᱝᱠᱟ ᱞᱮ ᱤᱭᱟᱹ ᱠᱟᱱᱟ, ᱵᱟᱡᱟᱣ ᱠᱟᱱᱟᱞᱮ᱾ ᱚᱠᱚᱭ ᱦᱚᱲᱟᱜ ᱫᱚ ᱵᱚᱦᱚᱜ ᱠᱚ ᱨᱟᱹᱯᱩᱫ ᱠᱟᱱᱟ, ᱚᱠᱚᱭ ᱦᱚᱲᱟᱜ ᱫᱚ ᱦᱟᱱᱟ ᱱᱚᱣᱟ ᱫᱩᱱᱤᱭᱟᱹ᱾ ᱪᱮᱫ ᱠᱚ ᱡᱚᱢᱮᱫᱼᱟ ᱯᱮ? ᱡᱚᱢ ᱦᱚᱸ ᱛᱟᱞᱮ ᱵᱟᱹᱪᱩᱜᱼᱟ ᱱᱚᱰᱮ ᱢᱟ, ᱱᱤᱛᱚᱜ ᱢᱟ ᱚᱲᱟᱜ ᱠᱚᱦᱚᱸ ᱨᱟᱹᱯᱩᱫ ᱪᱟᱵᱟᱭᱮᱱᱟ, ᱟᱨ ᱪᱟᱣᱞᱮ ᱦᱩᱲᱩ ᱪᱟᱣᱞᱮ ᱡᱚᱛᱚ ᱟᱨ ᱞᱚᱦᱚᱫ ᱪᱟᱵᱟ ᱟᱠᱟᱱᱟ, ᱰᱟᱹᱝᱨᱤ ᱢᱮᱨᱚᱢ ᱦᱚᱸᱠᱚ ᱜᱚᱡ ᱪᱟᱵᱟᱭᱮᱱᱟ᱾ ᱟᱨ ᱛᱟᱦᱮᱱ ᱞᱟᱜᱟᱱ ᱱᱤᱛᱚᱜ ᱡᱟᱭᱜᱟ ᱦᱚᱸ ᱛᱟᱞᱮ ᱵᱟᱹᱪᱩᱜᱼᱟ, ᱫᱟᱨᱮ ᱦᱚᱸ ᱡᱚᱛᱚ ᱥᱟᱠᱟᱢ ᱠᱚ ᱤᱭᱟᱹ ᱪᱟᱵᱟ ᱟᱠᱟᱱᱟ, ᱟᱨ ᱚᱲᱟᱜ ᱦᱚᱸ ᱵᱟᱹᱱᱩᱜ ᱟᱱᱟ, ᱪᱮᱫ ᱞᱮᱠᱟ ᱨᱮᱞᱮ ᱛᱟᱦᱮᱱᱟ? ᱱᱤᱛ ᱥᱩᱫᱷᱟ ᱢᱟᱱᱮ ᱚᱠᱚᱭ ᱠᱚᱠᱚ ᱦᱮᱡ ᱟᱠᱟᱱᱟ ᱱᱚᱰᱮ? ᱱᱤᱛᱚᱜ ᱥᱩᱫᱷᱟ ᱛᱮ ᱢᱟᱱᱮ ᱚᱠᱚᱭ ᱦᱚᱸ ᱵᱟᱠᱚ ᱦᱮᱡ ᱟᱠᱟᱱᱟ, ᱥᱚᱨᱠᱟᱨᱤ ᱵᱤᱵᱷᱟᱜᱽ ᱨᱮᱱ ᱫᱚ᱾ ᱡᱮ ᱡᱟᱦᱟᱱᱟᱜ ᱚᱱᱠᱟ ᱥᱩᱠᱞᱟ ᱠᱷᱟᱫᱽᱫᱚ ᱠᱚ ᱚᱱᱠᱟ ᱪᱮᱫ ᱦᱚᱸ ᱵᱟᱠᱚ ᱟᱹᱜᱩ ᱠᱟᱜᱼᱟ᱾ ᱛᱚ ᱪᱮᱫ ᱞᱮᱠᱟᱱᱟᱜ ᱥᱟᱸᱫᱮᱥ ᱵᱤᱱ ᱮᱢᱟ ᱱᱤᱡ ᱟᱵᱚ ᱯᱨᱚᱥᱟᱥᱚᱱᱤᱠ ᱵᱤᱵᱷᱟᱜᱽ ᱴᱷᱮᱱ, ᱪᱮᱫ ᱞᱮᱠᱟᱱᱟᱜ ᱥᱟᱸᱫᱮᱥ ᱵᱤᱱ ᱮᱢᱟ? ᱟᱹᱰᱤ ᱛᱩᱨᱟᱹᱛ ᱱᱚᱣᱟ ᱠᱚ ᱟᱞᱮ ᱪᱮᱫ ᱞᱮᱠᱟ ᱨᱮᱠᱚ ᱵᱮᱵᱚᱥᱛᱷᱟ ᱟᱞᱮᱭᱟ, ᱚᱲᱟᱜ ᱠᱚ, ᱡᱚᱢᱟᱜ ᱠᱚ, ᱚᱲᱟᱜ ᱛᱟᱦᱮᱸ ᱞᱟᱜᱟᱫ ᱵᱟᱹᱪᱩᱜᱼᱟ, ᱚᱲᱟᱜ ᱠᱚ ᱩᱱᱟᱹᱜ ᱟᱹᱰᱤ ᱞᱚᱜᱚᱱ ᱛᱮ ᱪᱮᱫ ᱞᱮᱠᱟ ᱨᱮᱠᱚ ᱵᱮᱵᱚᱥᱛᱷᱟ ᱟᱞᱮᱭᱟ, ᱚᱱᱟ ᱜᱮ ᱥᱚᱨᱠᱟᱨ ᱴᱷᱮᱱ᱾ ᱱᱚᱣᱟ ᱟᱹᱛᱩ, ᱡᱚᱛᱚ ᱟᱹᱛᱩ ᱜᱮ, ᱱᱚᱣᱟ ᱟᱹᱛᱩ ᱫᱚ ᱨᱟᱹᱯᱩᱫ, ᱡᱚᱛᱚ ᱚᱲᱟᱜ ᱜᱮ? ᱡᱚᱛᱚ ᱟᱹᱛᱩ ᱜᱮ ᱨᱟᱹᱯᱩᱫ ᱠᱟᱱᱟ, ᱡᱚᱛᱚ ᱦᱚᱲ ᱚᱲᱟᱜ ᱜᱮ ᱨᱟᱹᱯᱩᱫ ᱠᱟᱱᱟ᱾ ᱟᱨ ᱤᱱᱫᱤᱨᱟ ᱟᱵᱟᱥ ᱠᱚᱦᱚᱸ ᱟᱞᱮ ᱢᱟ ᱵᱟᱞᱮ ᱧᱟᱢ ᱟᱠᱟᱫᱼᱟ, ᱢᱤᱫᱴᱟᱝ ᱦᱚᱸ ᱵᱟᱹᱪᱩᱜᱼᱟ ᱤᱱᱫᱤᱨᱟ ᱟᱵᱟᱥ ᱚᱲᱟᱜ᱾ ᱢᱮᱰᱟᱢ, ᱢᱮᱱᱠᱷᱟᱱ ᱱᱚᱣᱟ ᱢᱟᱲᱟᱝ ᱨᱮ ᱱᱚᱣᱟ ᱧᱮᱞᱚᱜᱚᱜ ᱠᱟᱱ ᱛᱟᱦᱮᱸᱫ ᱪᱤᱛᱟᱹᱨ ᱡᱮ ᱱᱚᱣᱟ ᱢᱟᱲᱟᱝ ᱨᱮ ᱡᱟᱦᱟᱸ ᱛᱤᱱᱟᱹᱜ ᱜᱮ ᱟᱵᱚ ᱯᱨᱚᱥᱟᱥᱚᱱᱤᱠ ᱵᱤᱵᱷᱟᱜᱽ ᱠᱚ ᱢᱮᱱᱟᱜ ᱟᱠᱟᱫ ᱠᱚᱣᱟ, ᱠᱚᱣᱟ᱾ ᱟᱨ ᱡᱟᱵᱚᱛᱤᱭᱚ ᱞᱮᱠᱟᱱᱟᱜ ᱚᱠᱚᱭ ᱫᱚ ᱥᱚᱲᱮ ᱯᱷᱚᱲᱮ ᱦᱟᱱᱟ ᱱᱟᱣᱟ ᱠᱚ ᱮᱢᱚᱜᱼᱟ, ᱠᱤᱱᱛᱩ ᱱᱚᱝᱠᱟᱱᱟᱜ ᱫᱩᱠ ᱵᱤᱯᱚᱫ ᱥᱚᱢᱚᱭ ᱨᱮ ᱚᱠᱚᱭ ᱠᱚ ᱢᱟᱱᱮ ᱦᱮᱡ ᱥᱮᱴᱮᱨ ᱟᱠᱟᱱᱟ? ᱫᱩᱠ ᱵᱤᱯᱚᱫ ᱥᱚᱢᱚᱭ ᱨᱮᱢᱟ ᱚᱠᱚᱭ ᱦᱚᱸ ᱵᱟᱭ ᱦᱮᱡ ᱟᱠᱟᱱᱟ ᱠᱚ᱾ ᱢᱟᱲᱟᱝ ᱛᱟᱦᱮᱱ ᱤᱞᱮᱠᱥᱚᱱ ᱢᱟᱲᱟᱝ ᱨᱮᱢᱟ ᱛᱟᱦᱮᱱ ᱫᱩᱱᱤᱭᱟᱹ ᱦᱟᱸᱰᱮ ᱱᱟᱰᱮ ᱯᱷᱤᱥᱴ ᱠᱚ ᱮᱢᱟᱱ ᱠᱚ ᱫᱩᱱᱤᱭᱟᱹ ᱠᱚ ᱦᱚᱦᱚ ᱟᱞᱮ ᱛᱟᱦᱮᱱ᱾ ᱟᱨ ᱱᱤᱛᱚᱜ ᱱᱚᱣᱟ ᱫᱩᱠ ᱵᱤᱯᱚᱫ ᱨᱮᱢᱟ ᱪᱤᱞᱤ ᱦᱚᱸ ᱵᱟᱠᱚ ᱦᱤᱡᱩᱜ ᱠᱟᱱᱟ ᱟᱞᱮ ᱥᱩᱨ ᱛᱮ, ᱠᱩᱞᱤ ᱦᱚᱸ ᱵᱟᱠᱚ ᱠᱩᱞᱤᱭᱮᱫ ᱞᱮᱭᱟ᱾ ᱛᱚ ᱱᱚᱣᱟ ᱤᱫᱤ ᱠᱟᱛᱮ ᱢᱟᱱᱮ ᱪᱮᱫ ᱞᱮᱠᱟ, ᱢᱟᱱᱮ ᱚᱱᱟ ᱵᱤᱱ ᱵᱷᱟᱹᱵᱤᱭᱟ ᱡᱮ ᱫᱩᱠ ᱥᱚᱢᱚᱭ ᱨᱮ ᱡᱟᱦᱟᱸᱭ ᱛᱤᱸᱜᱩᱱᱟᱭ ᱩᱱᱤ ᱜᱮᱠᱚ ᱢᱮᱱᱟ ᱡᱮ ᱥᱟᱹᱨᱤ ᱜᱟᱛᱮ ᱵᱟ ᱥᱟᱹᱨᱤ ᱵᱚᱱᱫᱷᱩ ᱢᱮᱱᱛᱮ ᱵᱚᱱ ᱨᱚᱲ ᱟᱠᱚᱣᱟ? ᱫᱩᱠ ᱥᱚᱢᱚᱭ ᱨᱮ ᱡᱟᱦᱟᱸᱭ ᱥᱟᱦᱟᱡᱽᱡᱚ ᱢᱮᱭᱟ ᱩᱱᱤ ᱜᱮ ᱥᱟᱹᱨᱤ ᱵᱚᱱᱫᱷᱩ ᱢᱮᱱᱛᱮ᱾ ᱟᱨ ᱚᱱᱠᱟ ᱵᱟᱝ ᱜᱮ, ᱫᱩᱠ ᱵᱮᱲᱟ ᱨᱮᱢᱟ ᱪᱤᱞᱤ ᱦᱚᱸ ᱵᱟᱠᱚ ᱦᱤᱡᱩᱜ ᱠᱟᱱᱟ᱾